ᱧᱮᱞ ᱫᱟᱲᱮᱭᱟᱜ ᱠᱟᱱᱟ ᱵᱚᱱ ᱮᱱᱛᱮ ᱢᱟᱲᱟᱝ ᱛᱮ ᱯᱳᱭᱞᱳ ᱨᱮ ᱡᱟᱦᱟᱸ ᱞᱮᱠᱟ ᱮᱱᱛᱮᱫ ᱵᱤᱨᱟᱴ ᱠᱳᱦᱞᱤ ᱮᱱᱛᱮᱫ ᱠᱨᱤᱠᱮᱴ ᱨᱮᱱᱟᱜ ᱴᱨᱮᱱᱤᱝ ᱮ ᱧᱟᱢᱮᱫ ᱛᱟᱦᱮᱸᱫ ᱮᱱᱛᱮᱫ, ᱱᱚᱜᱼᱚ ᱱᱚᱝᱠᱟ ᱰᱚᱰᱷᱟᱜ ᱞᱟᱛᱟᱨ ᱨᱮ ᱟᱬᱜᱚ ᱠᱚᱜ ᱠᱟᱱ ᱛᱟᱦᱮᱸᱫ᱾ ᱟᱨᱦᱚᱸ ᱚᱱᱠᱟ ᱤᱴᱟᱹ ᱠᱚᱭ ᱥᱟᱵ ᱵᱟᱲᱟᱭᱮᱫ ᱛᱟᱦᱮᱸᱫ, ᱪᱮᱛᱟᱱ ᱠᱷᱚᱱᱟᱜ ᱠᱚ ᱪᱟᱯᱟᱫ ᱟᱬᱜᱚᱭ ᱠᱟᱱ ᱛᱟᱦᱮᱸᱫ, ᱚᱱᱠᱟᱭ ᱥᱟᱵᱮᱫ ᱛᱟᱦᱮᱸᱫ ᱮᱱᱛᱮ᱾ ᱚᱱᱟ ᱦᱚᱛᱮᱡ ᱛᱮ ᱵᱤᱨᱟᱴ ᱠᱳᱦᱞᱤ ᱫᱚ ᱱᱤᱛᱚᱜ ᱯᱩᱨᱟᱹ ᱦᱟᱭᱞᱟᱭᱤᱴ ᱨᱮ ᱢᱮᱱᱟᱭ ᱠᱟᱫᱮ ᱮᱱᱛᱮᱫ, ᱠᱨᱤᱠᱮᱴ ᱵᱚᱞ ᱠᱚ ᱥᱟᱵ ᱠᱚᱨᱮ ᱮᱱᱛᱮᱫ᱾ ᱚᱱᱠᱟ ᱩᱱᱤ ᱦᱚᱸ ᱢᱟᱲᱟᱝ ᱜᱮ ᱱᱚᱝᱠᱟ ᱞᱮᱵᱚᱨ ᱜᱮ ᱠᱟᱹᱢᱤ ᱛᱟᱦᱮᱸᱫ ᱮᱱᱛᱮ, ᱡᱟᱦᱟᱸ ᱞᱮᱠᱟ ᱩᱱᱤ ᱜᱤᱫᱽᱨᱟᱹ ᱯᱮ ᱧᱮᱞ ᱫᱟᱲᱮᱭᱟᱭ ᱠᱟᱱᱟ ᱮᱱᱛᱮ, ᱡᱟᱦᱟᱸ ᱞᱮᱠᱟ ᱠᱟᱹᱢᱤ ᱠᱟᱱᱟ ᱮᱱᱛᱮ ᱞᱮᱵᱚᱨ ᱮᱱᱛᱮ, ᱚᱱᱠᱟ ᱜᱮ ᱩᱱᱤ ᱦᱚᱸ ᱠᱟᱹᱢᱤ ᱛᱟᱦᱮᱸᱫ ᱮᱱᱛᱮ᱾ ᱚᱱᱠᱟᱛᱮ ᱠᱨᱤᱠᱮᱴ ᱵᱚᱞ ᱥᱟᱵ ᱨᱮ ᱩᱱᱤ ᱦᱮᱵᱤᱴ ᱮᱱᱟᱭ, ᱦᱮᱵᱤᱴ ᱠᱟᱛᱮ ᱚᱱᱠᱟ ᱠᱷᱮᱞ ᱡᱚᱠᱷᱚᱱ ᱮᱱᱛᱮ ᱠᱷᱮᱞ ᱠᱟᱱ ᱛᱟᱦᱮᱸᱫ᱾ ᱟᱫᱚ ᱵᱚᱞ ᱠᱚ ᱠᱮᱪ ᱠᱚ ᱠᱟᱹᱡ ᱵᱷᱟᱹᱜᱤ ᱧᱚᱜ ᱜᱮᱛᱟᱭᱟ ᱥᱮ, ᱟᱫᱚ ᱚᱱᱟ ᱠᱷᱟᱹᱛᱤᱨ ᱠᱚ ᱤᱫᱤ ᱠᱮᱫᱮᱭᱟ ᱮᱱᱛᱮ ᱠᱨᱤᱠᱮᱴ ᱵᱚᱞ ᱥᱟᱵ ᱮᱱᱛᱮ᱾ ᱱᱩᱠᱩ ᱦᱚᱸ ᱱᱤᱛᱚᱜ ᱢᱟᱯᱮ ᱧᱮᱞᱮ ᱠᱟᱱ ᱜᱮᱭᱟ ᱮᱱᱛᱮ, ᱦᱟᱭᱞᱟᱭᱤᱴ ᱨᱮ ᱢᱮᱱᱟᱭ ᱠᱟᱫᱮ ᱮᱱᱛᱮ᱾ ᱱᱩᱭ ᱦᱚᱸ ᱮᱱᱛᱮ ᱪᱟᱞᱟᱣ ᱞᱟᱹᱜᱤᱫ ᱮᱱᱛᱮ ᱠᱨᱤᱠᱮᱴ ᱤᱭᱟᱹ ᱜᱮ ᱮᱱᱛᱮ ᱦᱟᱸᱜ, ᱚᱱᱟ ᱠᱷᱟᱹᱛᱤᱨ ᱚᱠᱟ ᱞᱮᱠᱟᱭ ᱥᱟᱵᱮᱫᱼᱟ ᱯᱮ ᱧᱮᱞ ᱫᱟᱲᱮᱭᱟᱜ ᱠᱟᱱᱟ, ᱛᱤᱱᱟᱹᱜ ᱥᱯᱤᱰ ᱛᱮ ᱦᱤᱡᱩᱜ ᱠᱟᱱᱟ ᱤᱴᱟᱹ ᱮᱱᱛᱮ᱾ ᱥᱯᱤᱰ ᱢᱟᱱᱮ ᱡᱚᱛᱚ ᱠᱷᱚᱱᱟᱜ ᱦᱟᱭ ᱥᱯᱤᱰ ᱛᱮ ᱦᱤᱡᱩᱜ ᱠᱟᱱᱟ ᱮᱱᱛᱮ᱾ ᱪᱚᱯ ᱪᱚᱯᱮ ᱥᱟᱵᱮᱫ ᱮᱱᱛᱮ᱾ ᱩᱫᱽᱜᱟᱹᱨ ᱫᱟᱜ ᱡᱚᱨᱚ ᱜᱚᱫᱚᱜ ᱠᱟᱱ ᱨᱮᱦᱚᱸ ᱦᱮᱞᱮ ᱥᱟᱵᱮᱫᱼᱟ ᱮᱱᱛᱮ᱾ ᱱᱩᱭ ᱡᱟᱦᱟᱸ ᱞᱮᱠᱟᱛᱮ ᱵᱷᱟᱹᱵᱤ ᱠᱟᱜᱼᱟ ᱫᱟᱲᱮᱜ ᱜᱮᱭᱟ ᱮᱱᱛᱮ᱾ ᱢᱮᱪ ᱪᱮᱛᱟᱱ ᱦᱟᱸᱜ ᱢᱮᱱᱟᱜ ᱟᱠᱟᱫ ᱛᱟᱠᱚᱣᱟ ᱮᱱᱛᱮ᱾ ᱱᱤᱛᱚᱜ ᱟᱨ ᱢᱤᱫ ᱥᱴᱟᱭᱤᱞ ᱮ ᱫᱮᱠᱷᱟᱣᱮᱫᱼᱟ ᱮᱱᱛᱮ, ᱥᱟᱝ ᱥᱟᱝ ᱵᱚᱞ ᱥᱟᱵ ᱠᱟᱛᱮ ᱚᱠᱟ ᱞᱮᱠᱟ ᱪᱟᱯᱟᱫ ᱦᱩᱭᱩᱜᱼᱟ ᱮᱱᱛᱮ, ᱚᱱᱟ ᱨᱮᱱᱟᱜ ᱤᱭᱟᱹ ᱫᱮᱠᱷᱟᱣᱮᱫᱼᱟ ᱮᱱᱛᱮ᱾ ᱯᱚᱡᱤᱥᱚᱱ ᱴᱟᱜ ᱫᱮᱠᱷᱟᱣᱮᱫᱼᱟ, ᱚᱠᱟ ᱞᱮᱠᱟᱭ ᱥᱟᱵᱮᱫᱼᱟ ᱟᱨ ᱟᱲᱟᱜᱮᱜᱼᱟ, ᱥᱟᱵᱮᱫᱼᱟ ᱟᱲᱟᱜᱮᱜᱼᱟ ᱮᱱᱛᱮ᱾ ᱟᱯᱮ ᱦᱚᱸ ᱯᱮ ᱧᱮᱞ ᱫᱟᱲᱮᱭᱟᱜ ᱠᱟᱱ ᱜᱮᱭᱟ ᱮᱱᱛᱮ, ᱚᱠᱟ ᱞᱮᱠᱟᱭ ᱠᱚᱨᱟᱣᱮᱫᱼᱟ ᱮᱱᱛᱮ, ᱠᱟᱹᱢᱤᱴᱟᱜ ᱮᱱᱛᱮ᱾ ᱛᱤᱱᱟᱹᱜ ᱥᱯᱤᱰ ᱨᱮ ᱪᱷᱩᱴᱟᱹᱣ ᱠᱟᱱᱟ ᱮᱱᱛᱮ᱾ ᱞᱟᱹᱭ ᱫᱟᱲᱮᱭᱟᱜᱼᱟ ᱯᱮ ᱛᱤᱱᱟᱹᱜ ᱢᱤᱱᱤᱴ ᱨᱮ ᱛᱤᱱᱟᱹᱜ ᱜᱟᱱ ᱤᱴᱟᱹᱭ ᱡᱟᱣᱨᱟ ᱠᱮᱫᱼᱟ ᱮᱱᱛᱮ᱾ ᱟᱨ ᱚᱠᱚᱭ ᱯᱮ ᱞᱟᱹᱭ ᱫᱟᱲᱮᱭᱟᱜᱼᱟ ᱛᱤᱱᱟᱹᱜ ᱥᱯᱤᱰ ᱛᱮ ᱤᱴᱟᱹᱴᱟᱜ ᱦᱤᱡᱩᱜ ᱠᱟᱱᱟ ᱮᱱᱛᱮ, ᱛᱤᱱᱟᱹᱜ ᱪᱮᱛᱟᱱ ᱠᱷᱚᱱᱟᱜ ᱦᱤᱡᱩᱜ ᱠᱟᱱᱟ, ᱚᱱᱟ ᱧᱮᱞ ᱠᱟᱛᱮ ᱯᱮ ᱵᱟᱲᱟᱭ ᱫᱟᱲᱮᱭᱟᱜᱼᱟ ᱥᱮ ᱵᱟᱝ ᱮᱱᱛᱮ, ᱚᱱᱟ ᱛᱮᱧ ᱞᱟᱹᱭ ᱟᱯᱮ ᱠᱟᱱᱟ, ᱞᱟᱹᱭ ᱯᱮ ᱮᱱᱛᱮ, ᱵᱟᱲᱟᱭ ᱫᱟᱲᱮᱭᱟᱜᱼᱟ ᱯᱮ ᱥᱮ ᱵᱟᱝ ᱮᱱᱛᱮ, ᱯᱷᱚᱴᱟᱯᱷᱚᱴ ᱞᱟᱹᱭ ᱯᱮ ᱮᱱᱛᱮ᱾ ᱚᱠᱟ ᱞᱮᱠᱟ ᱮᱱᱛᱮ, ᱚᱠᱟ ᱞᱮᱠᱟ ᱥᱟᱵᱮᱜᱼᱟ ᱮᱱᱛᱮ ᱚᱠᱚᱭ ᱯᱮ᱾ ᱦᱟᱱᱟ ᱫᱷᱟᱨᱮ ᱨᱮ ᱟᱡᱤᱡ ᱢᱤᱥᱛᱨᱤ ᱢᱮᱱᱟᱭ ᱠᱟᱫᱮᱭᱟ ᱮᱱᱛᱮ, ᱩᱱᱤ ᱦᱟᱱᱛᱮ ᱨᱮ ᱪᱷᱩᱴᱟᱹᱣ ᱠᱟᱱᱟ, ᱩᱱᱤ ᱱᱚᱛᱮ ᱨᱮ ᱥᱟᱵ ᱮ ᱯᱟᱹᱨᱠᱟᱹᱜ ᱠᱟᱱᱟ ᱮᱱᱛᱮ᱾ ᱚᱠᱟ ᱞᱮᱠᱟ ᱠᱚ ᱥᱟᱵᱟ, ᱚᱠᱟ ᱞᱮᱠᱟ ᱵᱟᱝ ᱮᱱᱛᱮ, ᱩᱱᱤ ᱯᱟᱹᱨᱠᱟᱹᱜ ᱠᱟᱱᱟ ᱮᱱᱛᱮ᱾ ᱧᱮᱞ ᱫᱟᱲᱮᱭᱟᱭ ᱜᱮᱭᱟ ᱯᱮ ᱟᱨ ᱫᱩᱲᱟᱹ IPL ᱛᱤᱱ ᱡᱚᱠᱷᱚᱱ ᱦᱩᱭᱩᱜᱼᱟ, ᱩᱱ ᱡᱚᱠᱷᱚᱱ ᱯᱮ ᱧᱮᱞ ᱫᱟᱲᱮᱭᱟᱭ ᱜᱮᱭᱟ ᱦᱟᱸᱜ, ᱢᱚᱭᱫᱟᱱ ᱨᱮ ᱦᱟᱸᱜ ᱟᱬᱜᱚᱱ ᱜᱮᱭᱟ ᱮᱱᱛᱮ᱾ ᱦᱮᱸ, ᱠᱚᱲᱟᱭ ᱥᱟᱵ ᱟᱠᱟᱫ ᱛᱟᱦᱮᱱ ᱮᱱᱛᱮ᱾ ᱧᱮᱞ ᱠᱟᱱᱟ ᱜᱮᱭᱟ ᱵᱚᱱ ᱮᱱᱛᱮ᱾ ᱠᱟᱛᱷᱟ 3 ᱜᱷᱚᱱᱴᱟ ᱜᱟᱱᱮ ᱥᱟᱵ ᱟᱠᱟᱫ ᱛᱟᱦᱮᱱ ᱮᱱᱛᱮ᱾ ᱵᱚᱞ ᱮᱱᱛᱮ᱾ ᱥᱟᱵ ᱠᱟᱜ ᱜᱮᱭᱟ ᱮᱱᱛᱮ᱾ ᱪᱮᱫ ᱮᱢ ᱞᱟᱹᱭ ᱫᱟᱲᱮᱭᱟᱜᱼᱟ ᱮᱱᱛᱮ? ᱱᱚᱝᱠᱟ ᱠᱚ ᱟᱯᱮ ᱠᱚᱨᱮ ᱚᱱᱠᱟ ᱠᱚ ᱱᱚᱝᱠᱟ ᱠᱚ ᱦᱩᱭᱩᱜ ᱠᱟᱱ ᱠᱷᱟᱱ ᱞᱟᱹᱭ ᱯᱮ ᱮᱱᱛᱮ᱾ ᱱᱚᱝᱠᱟ ᱢᱚᱡᱽ ᱛᱮ ᱱᱩᱭ ᱠᱚᱲᱟ ᱮᱱᱛᱮ ᱪᱟᱞᱟᱜ ᱮᱱᱛᱮ᱾ ᱱᱚᱣᱟ ᱨᱮᱰ ᱯᱞᱮᱭᱟᱨ ᱠᱟᱱᱟ᱾ ᱥᱟᱵᱮᱫ ᱜᱮᱭᱟ ᱮᱱᱛᱮᱫ, ᱥᱟᱵ ᱮ ᱪᱟᱹᱞᱩ ᱟᱠᱟᱫ ᱜᱮᱭᱟ ᱮᱱᱛᱮᱫ, ᱠᱩᱨᱩᱢᱩᱴᱩ ᱪᱷᱩᱴᱟᱹᱣ ᱟᱠᱟᱱ ᱜᱮᱭᱟ ᱮᱴᱟᱜ ᱠᱚᱲᱟᱴᱟᱜ ᱮᱱᱛᱮᱫ᱾ ᱵᱷᱤᱛᱤᱨ ᱨᱮ ᱦᱟᱱᱛᱮ ᱪᱷᱩᱴᱟᱹᱣ ᱟᱠᱟᱱᱟ᱾ ᱵᱟᱹᱭ ᱵᱟᱹᱭ ᱛᱮ ᱵᱚᱞᱮ ᱤᱭᱟᱹᱭᱟ ᱮᱱᱛᱮ᱾ ᱢᱚᱡᱽ ᱜᱮ ᱥᱴᱚᱯ ᱧᱚᱜ ᱞᱮᱱ ᱛᱟᱦᱮᱸᱫ, ᱯᱷᱳᱱ ᱦᱮᱡ ᱧᱚᱜ ᱞᱮᱱ ᱛᱟᱦᱮᱸᱫ ᱥᱮ ᱮᱱᱛᱮᱫ, ᱚᱱᱟ ᱠᱷᱟᱹᱛᱤᱨ ᱠᱟᱹᱡ ᱤᱭᱟᱹ ᱧᱚᱜ ᱮᱱᱟ ᱮᱱᱛᱮ᱾ ᱚ, ᱛᱚᱵᱮ ᱴᱷᱤᱠ ᱜᱮᱭᱟ, ᱛᱚᱵᱮ ᱧᱮᱞ ᱯᱮ ᱮᱱᱛᱮ ᱢᱟᱲᱟᱝ ᱥᱮᱱ ᱛᱮ᱾ ᱨᱚᱲ ᱠᱚ ᱠᱟᱹᱡ ᱟᱫ ᱧᱚᱜ ᱞᱮᱱ ᱛᱟᱞᱮᱭᱟ ᱮᱱᱛᱮ ᱫᱚ᱾ ᱟᱨ ᱚᱱᱟ ᱠᱚᱨᱮ ᱟᱯᱮ ᱥᱮᱱ ᱠᱚ ᱚᱠᱟ ᱠᱚᱨᱮ ᱠᱨᱤᱠᱮᱴ ᱠᱷᱮᱞ ᱠᱚ ᱦᱩᱭᱩᱜ ᱠᱟᱱᱟ ᱯᱮ ᱞᱟᱹᱭᱟ ᱮᱱᱛᱮ, ᱠᱚᱢᱮᱱᱴ ᱮᱱᱛᱮ᱾ ᱩᱱᱤ ᱯᱞᱮᱭᱟᱨ ᱯᱮ ᱠᱩᱥᱤᱭᱟᱭ ᱠᱟᱱᱟ ᱥᱮ ᱵᱟᱝ ᱮᱱᱛᱮ ᱧᱮᱞ ᱯᱮ ᱮᱱᱛᱮ᱾ ᱚᱠᱟ ᱞᱮᱠᱟ ᱵᱚᱞ ᱮ ᱥᱟᱵᱮᱜᱼᱟ ᱮᱱᱛᱮ, ᱵᱚᱞ ᱫᱚ ᱵᱟᱝ, ᱡᱟᱦᱟᱸ ᱞᱮᱠᱟ ᱤᱴᱟᱹᱭ ᱥᱟᱵᱮᱜᱼᱟ ᱥᱮ᱾